ᱠᱚ ᱡᱮᱢᱚᱱ ᱪᱤᱱᱤ ᱠᱚ ᱞᱟᱜᱟᱣ ᱟᱠᱟᱜᱼᱟ᱾ ᱟᱹᱰᱤ ᱫᱟᱹᱨᱩᱱ ᱵᱩᱡᱷᱟᱹᱜ ᱠᱟᱱᱟ ᱮᱠᱫᱚᱢ᱾ ᱦᱟᱭ, ᱦᱮᱞᱳ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱚ, ᱟᱞᱮ ᱱᱤᱭᱩ ᱡᱟᱨᱯᱟ ᱯᱨᱳᱜᱨᱟᱢ ᱛᱮᱦᱮᱧ ᱛᱟᱦᱮᱸ ᱠᱟᱱ ᱛᱟᱞᱮᱭᱟ ᱱᱚᱣᱟ ᱱᱤᱨᱥᱟᱹ ᱫᱷᱟᱱᱵᱟᱫᱽ, ᱱᱚᱣᱟ ᱪᱮᱫ ᱠᱚ ᱞᱟᱹᱭᱟ ᱱᱚᱣᱟ ᱫᱚ? ᱫᱟᱞᱫᱟᱞᱤ, ᱫᱟᱞᱫᱟᱞᱤ ᱨᱮ ᱯᱨᱳᱜᱨᱟᱢ ᱛᱟᱦᱮᱸ ᱠᱟᱱᱟ᱾ ᱟᱫᱚ ᱡᱟᱛᱨᱟ ᱫᱚ ᱱᱟᱜ ᱪᱟᱵᱟ ᱟᱠᱟᱱᱟ ᱟᱨ ᱱᱤᱛᱚᱜ ᱤᱧ ᱟᱨ ᱟᱞᱮ ᱜᱩᱞᱩ ᱥᱟᱨ ᱛᱟᱹᱞᱤᱧ ᱞᱤᱧ ᱦᱮᱡ ᱟᱠᱟᱱᱟ ᱱᱚᱛᱮ ᱢᱮᱞᱟ ᱥᱮᱱ ᱫᱟᱬᱟ ᱵᱟᱲᱟ᱾ ᱟᱫᱚ ᱱᱚᱰᱮ ᱢᱤᱫᱴᱟᱝ ᱱᱟᱦᱟᱜ ᱜᱟᱱᱫᱷᱤ ᱦᱟᱲᱟᱢᱟᱜ ᱥᱴᱮᱪᱩ ᱢᱮᱱᱟᱜᱼᱟ᱾ ᱱᱚᱰᱮ ᱠᱚ ᱚᱞ ᱟᱠᱟᱜᱼᱟ, ᱜᱟᱱᱫᱷᱤ ᱢᱮᱞᱟ ᱥᱚᱢᱤᱛᱤ ᱩᱫᱽᱜᱷᱟᱴᱚᱱ ᱥᱨᱤ ᱜᱩᱨᱩᱫᱟᱥ ᱪᱮᱴᱟᱨᱡᱤ ᱫᱟᱞᱫᱟᱞᱤ 1979᱾ ᱩᱱᱟᱹᱜ ᱥᱟᱞ ᱨᱮ ᱯᱟᱞᱮ ᱠᱚ ᱩᱫᱽᱜᱷᱟᱴᱚᱱ ᱞᱮᱜᱼᱟ᱾ ᱟᱨ ᱱᱚᱜᱼᱚᱭ ᱛᱟᱨᱟᱱ ᱱᱚᱣᱟ ᱢᱮᱞᱟ ᱨᱮᱱᱟᱜ ᱧᱩᱛᱩᱢ ᱜᱮ ᱱᱟᱦᱟᱜ ᱜᱟᱱᱫᱷᱤ ᱢᱮᱞᱟ᱾ ᱱᱚᱣᱟ ᱡᱟᱦᱟᱸ ᱢᱮᱞᱟ ᱦᱩᱭᱮᱱ ᱫᱚ, ᱚᱱᱟ ᱫᱚ ᱜᱟᱱᱫᱷᱤ ᱢᱮᱞᱟ ᱛᱟᱦᱮᱸ ᱠᱟᱱᱟ᱾ ᱱᱚᱜᱼᱚ ᱱᱚᱝᱠᱟ ᱱᱚᱰᱮ ᱥᱴᱮᱪᱩ ᱢᱮᱱᱟᱜᱼᱟ᱾ ᱟᱨ ᱫᱮᱞᱟ ᱢᱮᱞᱟ ᱧᱮᱞᱚᱜ ᱠᱟᱱᱟ, ᱢᱟᱨᱩᱛᱤ ᱜᱟᱹᱰᱤ ᱨᱮᱱᱟᱜ ᱪᱟᱠᱟ ᱞᱮᱠᱟ ᱮᱠᱫᱚᱢ ᱞᱟᱹᱰᱩ ᱠᱚ ᱵᱮᱱᱟᱣ ᱠᱟᱜᱼᱟ, ᱮᱠᱫᱚᱢ ᱞᱚ ᱜᱮᱠᱚ ᱫᱚᱦᱚ ᱠᱟᱜᱼᱟ᱾ ᱟᱫᱚ ᱱᱤᱡᱮ ᱫᱚ ᱤᱫᱤ ᱠᱟᱛᱮ ᱦᱚᱸ ᱚᱠᱟᱨᱮᱢ ᱪᱤᱠᱟᱹᱭᱟ? ᱟᱫᱚ ᱵᱟᱝ ᱦᱟᱛᱟᱣ ᱦᱩᱭᱩᱜᱼᱟ ᱱᱤᱡᱮ ᱫᱚ᱾ ᱮᱠᱪᱩᱭᱮᱞᱤ ᱦᱮᱲᱮᱢᱟᱜ ᱡᱚᱢ ᱩᱱᱟᱹᱜ ᱵᱟᱭ ᱥᱟᱱᱟᱣᱟ ᱟᱵᱚ ᱫᱚ, ᱚᱱᱟ ᱠᱷᱟᱹᱛᱤᱨ ᱵᱟᱝ ᱦᱟᱛᱟᱣ ᱦᱩᱭᱩᱜ ᱠᱟᱱᱟ᱾ ᱠᱷᱟᱹᱞᱤ ᱢᱮᱫ ᱛᱮᱫ ᱜᱮ ᱟᱥᱮᱱ ᱵᱟᱲᱟ ᱤᱫᱤ ᱦᱩᱭᱩᱜ ᱠᱟᱱᱟ, ᱦᱟᱛᱟᱣᱮᱫᱼᱟ᱾ ᱱᱚᱛᱮ ᱫᱚ ᱥᱚᱲᱚᱠ ᱥᱮᱱ ᱱᱚᱛᱮ ᱵᱷᱤᱲ ᱧᱚᱜ ᱱᱟᱥᱮᱱᱟᱜ ᱢᱮᱱᱟᱜᱼᱟ᱾ ᱟᱨ ᱢᱮᱞᱟ ᱫᱚ ᱦᱟᱱᱟ ᱫᱷᱟᱨᱮ ᱚᱱᱟ ᱤᱭᱟᱹ ᱠᱚ ᱢᱮᱱᱟᱜᱼᱟ, ᱵᱚᱞᱮ ᱦᱮᱱᱰᱚᱞ ᱠᱚ ᱪᱟᱞᱟᱜᱼᱟ᱾ ᱱᱚᱛᱮ ᱦᱚᱸ ᱞᱟᱹᱰᱩ ᱜᱮ ᱢᱮᱱᱟᱜᱼᱟ᱾ ᱚᱱᱟ ᱠᱚᱨᱮ ᱪᱮᱫ ᱠᱚᱪᱚ ᱛᱟᱦᱮᱸ ᱠᱟᱱᱟ᱾ ᱦᱟᱱᱛᱮ ᱨᱮ ᱢᱮᱱᱟᱜᱼᱟ, ᱚᱱᱟ ᱫᱚ ᱦᱮᱞᱤᱠᱚᱯᱴᱟᱨ, ᱚᱱᱟᱨᱮ ᱜᱤᱫᱽᱨᱟᱹ ᱠᱚ ᱫᱮᱡᱚᱜᱼᱟ᱾ ᱱᱚᱣᱟ ᱠᱚᱨᱮ ᱫᱚ ᱜᱤᱫᱽᱨᱟᱹ ᱪᱟᱹᱰᱩᱵ ᱪᱟᱹᱰᱩᱵ ᱠᱚ ᱫᱚᱱᱟ, ᱨᱮᱴᱚ ᱞᱮᱠᱟ ᱰᱨᱚᱯᱚᱜᱼᱟ ᱠᱚ ᱱᱚᱣᱟ ᱠᱚᱨᱮ᱾ ᱫᱚᱱᱟᱜ ᱜᱮ ᱡᱟᱹᱥᱛᱤ ᱢᱮᱱᱟᱜᱼᱟ ᱦᱟᱸᱜ ᱯᱟᱞᱮ ᱱᱚᱰᱮ ᱫᱚ, ᱦᱮᱸ ᱥᱮ? ᱟᱨ ᱮᱴᱟᱜ ᱜᱷᱮᱨ ᱫᱤᱭᱮ ᱪᱚᱱ ᱡᱮ᱾ ᱟᱨ ᱱᱚᱰᱮ ᱫᱚ ᱜᱤᱫᱽᱨᱟᱹ ᱵᱟᱠᱷᱨᱟ ᱚᱱᱟ ᱠᱟᱨ ᱢᱮᱱᱟᱜᱼᱟ, ᱜᱟᱹᱰᱤ᱾ ᱱᱟᱥᱮ ᱱᱟᱥᱮ ᱪᱟᱠᱟ ᱧᱮᱞᱚᱜ ᱠᱟᱱᱟ᱾ ᱟᱨ ᱱᱚᱜᱼᱚᱭ ᱱᱚᱣᱟ ᱫᱚ ᱦᱚᱯᱚᱱ ᱦᱮᱱᱰᱚᱞ, ᱱᱚᱣᱟ ᱫᱚ ᱛᱤ ᱛᱮᱠᱚ ᱟᱹᱪᱩᱨᱟ᱾ ᱱᱚᱣᱟ ᱫᱚ, ᱱᱚᱣᱟ ᱠᱚᱨᱮ ᱦᱚᱸ ᱪᱩᱲᱩᱵ ᱪᱩᱲᱩᱵ ᱫᱚᱱᱟᱜ᱾ ᱟᱨ ᱱᱚᱣᱟ ᱫᱚ ᱢᱟᱨᱟᱝ ᱦᱮᱱᱰᱚᱞ, ᱮᱠᱫᱚᱢ ᱡᱚᱛᱚ ᱠᱷᱚᱱᱟᱜ ᱢᱟᱨᱟᱝ ᱦᱮᱱᱰᱚᱞ᱾ ᱟᱨ ᱱᱚᱣᱟ ᱫᱚ ᱵᱨᱮᱠ ᱰᱟᱱᱥ, ᱵᱨᱮᱠ ᱰᱟᱱᱥ᱾ ᱱᱚᱣᱟ ᱦᱚᱸ ᱦᱮᱱᱰᱚᱞ ᱠᱟᱱᱟ ᱥᱮ ᱰᱷᱚᱸᱜᱟ ᱠᱟᱱᱟ, ᱵᱟᱹᱧ ᱵᱩᱡᱷᱟᱹᱣ ᱫᱟᱲᱮᱭᱟᱜ ᱠᱟᱱᱟ ᱤᱧ ᱫᱚ᱾ ᱟᱯᱮ ᱞᱟᱹᱭ ᱛᱟᱵᱚᱱ ᱯᱮ, ᱪᱮᱫ ᱠᱚ ᱞᱟᱹᱭᱟ ᱱᱚᱣᱟ ᱫᱚ, ᱰᱷᱚᱸᱜᱟ ᱥᱮ ᱦᱮᱱᱰᱚᱞ? ᱞᱟᱛᱟᱨ ᱛᱮᱢᱟ ᱧᱮᱞᱚᱜ ᱠᱟᱱᱟ ᱰᱷᱚᱸᱜᱟ ᱞᱮᱠᱟ, ᱟᱨ ᱪᱮᱛᱟᱱ ᱢᱟᱠᱚ ᱟᱠᱟ ᱟᱠᱟᱫ ᱛᱟᱢᱟ, ᱦᱮᱱᱰᱚᱞ ᱞᱮᱠᱟ ᱧᱮᱞᱚᱜ ᱠᱟᱱ᱾ ᱟᱨ ᱪᱮᱫ ᱠᱟᱱᱟ ᱱᱟᱦᱟᱜ, ᱚᱱᱟ ᱫᱚ ᱵᱟᱵᱚᱱ ᱵᱟᱲᱟᱭ ᱠᱟᱜᱼᱟ᱾ ᱚᱱᱟ ᱢᱤᱫᱴᱮᱱ ᱨᱮ ᱩᱱᱠᱤᱱ ᱵᱟᱨᱭᱟ ᱜᱤᱫᱽᱨᱟᱹ ᱠᱤᱱ ᱫᱚᱱᱮᱜᱼᱟ ᱪᱟᱹᱰᱩ ᱪᱟᱹᱰᱩ᱾ ᱱᱩᱠᱩ ᱡᱟᱛᱨᱟ ᱧᱮᱞ ᱠᱷᱚᱱᱟᱜ ᱠᱚ ᱨᱩᱣᱟᱹᱲ ᱠᱟᱱᱟ ᱱᱩᱠᱩ ᱫᱚ᱾ ᱵᱟᱵᱟ, ᱮᱱᱟᱝ ᱠᱷᱚᱱᱟᱜ ᱠᱚ ᱦᱤᱡᱩᱜ ᱠᱟᱱ ᱨᱮᱦᱚᱸ ᱵᱟᱠᱚ ᱪᱟᱵᱟ ᱟᱠᱟᱱᱟ᱾ ᱟᱹᱞᱤᱧ ᱞᱤᱧ ᱢᱟᱲᱟᱝ ᱦᱮᱡ ᱟᱠᱟᱱᱟ ᱟᱨ ᱱᱩᱠᱩ ᱫᱚᱞᱤᱧ ᱵᱟᱹᱜᱤ ᱦᱚᱴᱚ ᱟᱫ ᱠᱚ ᱛᱟᱦᱮᱸᱫ᱾ ᱟᱫᱚ ᱱᱚᱰᱮ ᱦᱮᱡ ᱦᱩᱭ ᱟᱠᱟᱱᱟ ᱢᱤᱫᱴᱟᱝ, ᱱᱚᱰᱮ ᱱᱟᱦᱟᱜ ᱪᱤᱱᱦᱟᱹᱯ ᱦᱩᱭᱱᱟ ᱴᱟᱴᱠᱟ ᱜᱮ, ᱯᱮᱲᱟ ᱚᱲᱟᱜ ᱦᱮᱡ ᱦᱩᱭ ᱟᱠᱟᱱᱟ᱾ ᱱᱚᱰᱮ ᱱᱟᱦᱟᱜ ᱠᱚ ᱮᱢ ᱟᱠᱟᱫ ᱞᱮᱭᱟ, ᱟᱫᱚ ᱱᱟᱦᱟᱜ ᱠᱷᱤᱡᱩᱨ ᱛᱟᱲᱤ ᱠᱟᱱᱟ, ᱠᱷᱤᱡᱩᱨ ᱨᱚᱥ, ᱛᱟᱲᱤ ᱥᱮ ᱱᱟᱦᱟᱜ ᱨᱚᱥ ᱠᱚ ᱞᱟᱹᱭᱟ᱾ ᱦᱳᱭ᱾ ᱦᱳᱭ ᱱᱟᱦᱟᱜ, ᱟᱫᱚ ᱱᱚᱰᱮ ᱚᱱᱟ ᱧᱩ ᱞᱮ ᱦᱮᱡ ᱟᱠᱟᱱᱟ᱾ ᱟᱫᱚ ᱠᱚ ᱮᱢ ᱟᱠᱟᱫ ᱞᱮᱭᱟ ᱱᱚᱣᱟ ᱵᱟᱹᱞᱴᱤ ᱛᱮ ᱱᱟᱦᱟᱜ, ᱢᱤᱫ ᱵᱟᱹᱞᱴᱤ ᱠᱚ ᱮᱢᱟᱫ ᱞᱮ ᱛᱟᱦᱮᱸᱫ᱾ ᱟᱫᱚ ᱞᱮ ᱪᱟᱵᱟ ᱡᱟᱣᱨᱟ ᱜᱚᱫ ᱟᱠᱟᱫᱼᱟ᱾ ᱟᱞᱮ ᱢᱮᱱᱟᱜ ᱞᱮᱭᱟ ᱟᱹᱰᱤ ᱡᱷᱟᱹᱞ ᱫᱷᱟᱱᱵᱟᱫᱽ᱾ ᱟᱹᱰᱤ ᱪᱚᱨᱚᱠ ᱵᱩᱡᱷᱟᱹᱜ ᱠᱟᱱᱟ᱾ ᱟᱹᱰᱤ ᱪᱚᱨᱚᱠ ᱵᱩᱡᱷᱟᱹᱜ ᱠᱟᱱᱟ᱾ ᱱᱚᱛᱮ ᱨᱮ ᱥᱩᱱᱤᱞ ᱥᱟᱨ, ᱱᱚᱛᱮ ᱨᱮ ᱱᱩᱭ ᱥᱚᱢᱨᱟᱡᱽ ᱥᱟᱨ ᱯᱷᱳᱱ ᱛᱮ ᱨᱚᱯᱚᱲ ᱠᱟᱱᱟ, ᱟᱹᱰᱤ ᱵᱮᱥᱛᱚ ᱧᱚᱜ ᱨᱮ ᱢᱮᱱᱟᱭᱟ᱾ ᱟᱫᱚ ᱠᱟᱹᱴᱤᱡ ᱞᱮ ᱪᱟᱠᱷᱟ ᱵᱤᱰᱟᱹᱣ ᱠᱮᱫᱟ, ᱟᱹᱰᱤ ᱪᱚᱨᱚᱠ ᱵᱩᱡᱷᱟᱹᱜ ᱠᱟᱱᱟ, ᱯᱩᱨᱟᱹ ᱥᱤᱵᱤᱞ ᱜᱮᱭᱟ, ᱦᱮᱲᱮᱢ ᱟᱹᱰᱤ ᱢᱚᱡᱽ ᱜᱮ᱾ ᱮᱠ ᱱᱚᱢᱵᱚᱨ᱾ ᱯᱩᱨᱟᱹ᱾ ᱦᱳᱭ, ᱱᱚᱣᱟ ᱫᱚ ᱱᱟᱜ ᱯᱷᱨᱮᱥᱟᱜ ᱠᱟᱱᱟ᱾ ᱛᱮᱦᱮᱧ ᱱᱟᱜ ᱟᱞᱮ ᱦᱤᱡᱩᱜ ᱡᱚᱠᱷᱚᱱ ᱵᱷᱤᱰᱤᱭᱳ ᱵᱟᱝ ᱵᱮᱱᱟᱣ ᱦᱩᱭ ᱞᱮᱱᱟ, ᱚᱸᱰᱮ ᱠᱚ ᱟᱬᱜᱚᱭᱮᱫ ᱛᱟᱦᱮᱸᱫ, ᱟᱫᱚ ᱚᱸᱰᱮ ᱧᱟᱯᱟᱢ ᱦᱩᱭᱱᱟ ᱱᱩᱠᱩ ᱵᱚᱭᱦᱟ ᱥᱟᱞᱟᱜ᱾ ᱟᱫᱚ ᱠᱚ ᱞᱟᱹᱭᱮᱫᱼᱟ, "ᱪᱚᱞᱚ ᱛᱚᱵᱮ ᱦᱤᱨᱤ ᱟᱹᱜᱩ ᱧᱚᱜ ᱞᱮᱯᱮ", ᱟᱫᱚ ᱞᱮ ᱦᱮᱡ ᱮᱱᱟ᱾ ᱟᱫᱚ ᱠᱟᱹᱴᱤᱡ ᱠᱚ ᱮᱢ ᱠᱟᱜ ᱞᱮᱭᱟ, ᱠᱟᱹᱴᱤᱡ ᱞᱮ ᱪᱟᱠᱷᱱᱟ ᱧᱚᱜ ᱠᱮᱜᱼᱟ᱾ ᱡᱷᱟᱨ ᱞᱮᱠᱟ ᱜᱮ ᱧᱮᱞᱚᱜ ᱠᱟᱱᱟ, ᱵᱟᱝ ᱥᱮ? ᱡᱷᱟᱨ ᱞᱮᱠᱟ ᱜᱮ ᱧᱮᱞᱚᱜ ᱠᱟᱱᱟ ᱯᱩᱨᱟᱹ᱾ ᱵᱟᱝ ᱧᱮᱞᱚᱜ᱾ ᱟᱵᱚ ᱧᱮᱞ ᱫᱟᱲᱮᱭᱟᱜ ᱠᱟᱱᱟ, ᱯᱩᱨᱟᱹ ᱡᱮᱢᱚᱱ ᱦᱟᱺᱰᱤ ᱡᱷᱟᱨ ᱠᱟᱱᱟ, ᱦᱟᱺᱰᱤ ᱡᱷᱟᱨ ᱞᱮᱠᱟ ᱜᱮ ᱧᱮᱞᱚᱜ ᱠᱟᱱᱟ᱾ ᱯᱩᱨᱟᱹ ᱡᱮᱢᱚᱱ ᱱᱚᱝᱠᱟ ᱵᱩᱡᱷᱟᱹᱜ ᱠᱟᱱᱟ, ᱡᱮᱢᱚᱱ ᱪᱤᱱᱤ ᱠᱚ ᱞᱟᱜᱟᱣ ᱟᱠᱟᱜᱼᱟ᱾ ᱟᱹᱰᱤ ᱫᱟᱨᱩᱱ ᱵᱩᱡᱷᱟᱹᱜ ᱠᱟᱱᱟ ᱮᱠᱫᱚᱢ᱾ ᱟᱹᱰᱤ ᱥᱟᱺᱜᱤᱧ᱾ ᱟᱹᱰᱤ ᱫᱟᱨᱩᱱ ᱵᱩᱡᱷᱟᱹᱜ ᱠᱟᱱᱟ ᱮᱠᱫᱚᱢ᱾ ᱟᱫᱚ ᱱᱩᱠᱩ ᱵᱚᱭᱦᱟ ᱠᱚᱠᱚ ᱞᱟᱹᱭᱮᱫᱼᱟ, ᱱᱚᱣᱟ ᱱᱟᱜ ᱠᱷᱮᱡᱩᱨ ᱨᱚᱥᱟ, ᱧᱩ ᱞᱮᱠᱷᱟᱱ ᱯᱩᱨᱟᱹ ᱞᱟᱡ ᱴᱷᱟᱱᱰᱟ ᱛᱟᱦᱮᱱᱟ ᱛᱚ, ᱟᱫᱚ ᱚᱱᱟᱛᱮ ᱧᱤᱫᱟᱹ ᱵᱮᱸᱜᱮᱫ ᱦᱚᱲ ᱢᱟ ᱞᱟᱡ ᱜᱚᱨᱚᱢᱚᱜ ᱜᱮᱭᱟ, ᱟᱫᱚ ᱞᱮ ᱵᱷᱟᱹᱵᱤᱭᱟ ᱪᱚᱞᱚ ᱵᱚᱱ ᱧᱩ ᱵᱤᱰᱟᱹᱣ ᱠᱟᱜᱼᱟ᱾ ᱟᱫᱚ ᱚᱱᱟᱛᱮ ᱞᱮ ᱪᱟᱠᱷᱟ ᱵᱤᱰᱟᱹᱣ ᱠᱮᱜᱼᱟ, ᱟᱹᱰᱤ ᱪᱚᱨᱚᱠ ᱵᱩᱡᱷᱟᱹᱣ ᱮᱱᱟ, ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱟᱫᱚ ᱦᱮᱲᱮᱢ ᱜᱮ ᱵᱩᱡᱷᱟᱹᱜ ᱠᱟᱱᱟ ᱥᱮ, ᱱᱚᱰᱮ ᱞᱮ ᱯᱟᱹᱛᱭᱟᱹᱣ ᱮᱱᱟ, ᱦᱮᱲᱮᱢ ᱠᱷᱟᱹᱛᱤᱨ ᱞᱮ ᱯᱟᱹᱛᱭᱟᱹᱣ ᱮᱱᱟ ᱡᱮ ᱵᱟᱝᱟ ᱥᱟᱹᱨᱤᱜᱮ ᱞᱟᱡ ᱫᱚ ᱴᱷᱟᱱᱰᱟᱜ ᱜᱮᱭᱟ, ᱪᱮᱫ ᱪᱚᱝ ᱥᱮ? ᱦᱮᱲᱮᱢ ᱜᱮ ᱵᱩᱡᱷᱟᱹᱜ ᱠᱟᱱᱟ᱾ ᱦᱮᱲᱮᱢ ᱜᱮ ᱵᱩᱡᱷᱟᱹᱜ ᱠᱟᱱᱟ᱾ ᱡᱮᱢᱚᱱ ᱪᱤᱱᱤ ᱠᱚ ᱞᱟᱜᱟᱣ ᱠᱟᱜ᱾ ᱦᱚᱸ, ᱟᱨ ᱞᱟᱡ ᱱᱩᱜᱼᱩ ᱱᱩᱭ ᱵᱚᱭᱦᱟ ᱜᱮ ᱱᱟᱦᱟᱜ, ᱩᱱᱤ ᱡᱟᱦᱟᱸᱭ ᱟᱨᱟᱜ ᱜᱮᱧᱡᱤ ᱦᱚᱨᱚᱜ ᱠᱟᱜ ᱛᱟᱵᱚ ᱫᱚ, ᱱᱩᱭ ᱱᱟᱦᱟᱜ, ᱱᱩᱭ ᱵᱚᱭᱦᱟ ᱜᱮ ᱠᱷᱤᱡᱩᱨ ᱫᱟᱨᱮ ᱠᱷᱚᱱᱟᱜ ᱟᱬᱜᱚ ᱠᱮᱜᱼᱟ, ᱟᱹᱰᱤ ᱪᱮᱦᱨᱟ ᱮᱠᱫᱚᱢ ᱫᱮᱡ ᱮᱱᱟ, ᱮᱠᱫᱚᱢ ᱵᱤᱱᱟᱹ ᱥᱤᱲᱤ ᱛᱮ ᱥᱟᱵ ᱠᱟᱛᱮ ᱜᱮ ᱯᱩᱨᱟᱹᱭ ᱫᱮᱡ ᱮᱱᱟ᱾ ᱦᱚᱸ, ᱦᱚᱸ᱾ ᱟᱹᱰᱤ ᱪᱚᱨᱚᱠ ᱜᱮ ᱫᱮᱡ ᱮᱱᱟ᱾ ᱦᱳᱭ᱾ ᱟᱪᱪᱷᱟ ᱜᱚᱢᱠᱮ, ᱱᱚᱣᱟ ᱵᱤᱱ ᱮᱢᱟᱫ ᱞᱮ ᱫᱚ, ᱱᱚᱣᱟ ᱛᱤᱱᱟᱹᱜ ᱜᱟᱱ ᱴᱟᱠᱟ ᱨᱮᱱᱟᱜ ᱵᱤᱱ ᱮᱢᱟᱫ ᱞᱮ? ᱵᱮᱥᱤ ᱫᱚ ᱵᱟᱝ ᱛᱟᱦᱮᱸ ᱠᱟᱱᱟ, 50 ᱴᱟᱠᱟ ᱨᱮᱱᱟᱜ᱾ 50 ᱴᱟᱠᱟ ᱨᱮᱱᱟᱜ ᱵᱟᱝ? ᱦᱳᱭ᱾ ᱟᱫᱚ ᱚᱸᱰᱮ ᱢᱮᱱᱟᱜᱼᱟ ᱱᱚᱢᱵᱚᱨ, ᱵᱟᱝᱠᱷᱟᱱ ᱫᱚ ᱯᱷᱳᱱ ᱨᱮ ᱢᱮᱱᱟᱜᱼᱟ᱾ ᱱᱚᱣᱟ ᱫᱚ ᱪᱮᱫ ᱟᱹᱛᱩ ᱠᱟᱱᱟ? ᱵᱚᱨᱩᱣᱟ᱾ ᱵᱚᱨᱩᱣᱟ ᱵᱟᱝ? ᱱᱚᱣᱟ ᱫᱚ ᱚᱠᱟ ᱰᱤᱥᱴᱨᱤᱠᱴ ᱯᱟᱲᱟᱜ ᱠᱟᱱᱟ? ᱤᱭᱟᱹ, ᱱᱤᱨᱥᱟᱹ᱾ ᱱᱤᱨᱥᱟᱹ ᱵᱟᱝ? ᱟᱪᱪᱷᱟ᱾ ᱦᱚᱸ, ᱱᱟᱯᱟᱭ ᱠᱟᱛᱷᱟ ᱜᱮ᱾ ᱟᱞᱮ ᱥᱮᱫ ᱢᱟ ᱱᱚᱣᱟ ᱵᱟᱠᱚ ᱵᱮᱱᱟᱣ ᱵᱟᱲᱟᱭᱟ, ᱵᱩᱡᱷᱟᱹᱣ ᱥᱮ? ᱟᱫᱚ ᱟᱹᱰᱤ ᱱᱟᱯᱟᱭ ᱵᱩᱡᱷᱟᱹᱣ ᱮᱱᱟ, ᱟᱹᱰᱤ ᱢᱚᱡᱽ ᱜᱮ ᱵᱩᱡᱷᱟᱹᱣ ᱮᱱᱟ᱾ ᱚᱸᱰᱮ ᱚᱞ ᱟᱠᱟᱱ ᱫᱚ ᱦᱟᱸᱜ ᱚᱱᱟ ᱵᱚᱱᱰ ᱞᱮᱠᱟᱱᱟᱜ ᱧᱮᱞ ᱢᱮ᱾ ᱚᱱᱟ ᱫᱚ ᱟᱹᱠᱤᱱ ᱫᱚ ᱪᱮᱫ ᱚᱠᱟᱨᱮ ᱟᱹᱠᱷᱨᱤᱧ ᱠᱮᱫᱟ ᱥᱮ ᱪᱮᱫ? ᱦᱳᱭ, ᱱᱚᱣᱟ ᱫᱚ ᱟᱫᱚ ᱚᱠᱟ ᱥᱮᱫ ᱵᱤᱱ ᱥᱟᱯᱞᱟᱭ ᱠᱮᱭᱟ ᱥᱮ ᱱᱚᱰᱮ ᱜᱮ ᱚᱲᱟᱜ ᱨᱮᱵᱤᱱ ᱟᱹᱠᱷᱨᱤᱧ ᱠᱮᱭᱟ? ᱦᱳᱭ, ᱯᱷᱳᱱ, ᱤᱭᱟᱹ, ᱯᱷᱳᱱ ᱢᱮᱱᱟᱜᱼᱟ, ᱚᱸᱰᱮ ᱚᱞ ᱟᱠᱟᱱᱟ᱾ ᱚᱲᱟᱜ ᱨᱮ ᱵᱟᱝ? ᱤᱭᱟᱹ᱾ ᱱᱚᱰᱮ ᱜᱮ ᱠᱟᱥᱴᱚᱢᱟᱨ ᱠᱚ ᱦᱤᱡᱩᱜᱼᱟ? ᱦᱮᱸ, ᱠᱮ ᱠᱷᱟᱱ ᱚᱞ ᱟᱠᱟᱱᱟ᱾ ᱚᱸᱰᱮ ᱠᱷᱚᱱᱟᱜ ᱜᱮᱵᱤᱱ ᱵᱟᱝ, ᱟᱹᱠᱷᱨᱤᱧ ᱠᱮᱭᱟ? ᱠᱮ ᱠᱷᱟᱱ᱾ ᱫᱤᱱ ᱜᱮ ᱥᱮᱛᱟᱜ ᱨᱮᱵᱤᱱ ᱟᱹᱜᱩᱭᱟ ᱱᱚᱣᱟ ᱫᱚ? ᱫᱤᱱ ᱜᱮ᱾ ᱟᱪᱪᱷᱟ, ᱢᱤᱫ ᱫᱤᱱ ᱟᱹᱜᱩᱣᱟᱜ, ᱢᱤᱫ ᱫᱤᱱ ᱨᱮ ᱪᱟᱵᱟᱜᱼᱟ ᱥᱮ ᱫᱚᱥᱟᱨ ᱦᱤᱞᱳᱜ ᱚᱱᱠᱟ ᱛᱟᱦᱮᱱᱟ? ᱵᱟᱝ, ᱪᱟᱵᱟ ᱩᱛᱟᱹᱨᱚᱜᱼᱟ᱾ ᱪᱟᱵᱟ ᱩᱛᱟᱹᱨᱚᱜᱼᱟ ᱵᱟᱝ? ᱫᱚᱢᱮ ᱥᱟᱥᱛᱟ ᱢᱮᱱᱟᱜ ᱠᱚᱣᱟ ᱧᱩ ᱦᱚᱲ᱾ ᱦᱮᱸ᱾ ᱛᱤᱱᱟᱹᱜ ᱜᱟᱱ ᱫᱟᱨᱮ ᱨᱮᱭᱟᱜ ᱠᱤᱱ ᱟᱹᱜᱩᱭᱟ? ᱦᱮᱸ, ᱢᱤᱫ ᱫᱤᱱ ᱨᱮ ᱛᱤᱱᱟᱹᱜ ᱜᱟᱱ ᱫᱟᱨᱮ ᱨᱮᱱᱟᱜ ᱵᱤᱱ ᱟᱹᱜᱩᱭᱮᱫᱼᱟ? ᱚᱱᱠᱟ ᱪᱷᱚ ᱥᱟᱛᱴᱤ᱾ ᱪᱷᱚ ᱥᱟᱛᱴᱤ ᱵᱟᱝ? ᱮᱱᱠᱷᱟᱱ ᱛᱤᱱᱟᱹᱜ ᱜᱟᱱ ᱴᱟᱠᱟ ᱨᱮᱱᱟᱜ ᱦᱩᱭᱩᱜᱼᱟ ᱚᱱᱟ ᱫᱚ? ᱟᱫᱚ ᱟᱹᱵᱤᱱᱟᱜ ᱚᱱᱩᱢᱟᱱ? ᱱᱚᱣᱟ ᱛᱤᱱᱟᱹᱜ ᱦᱩᱭᱩᱜᱼᱟ? ᱠᱚᱢ ᱥᱮ 200-300᱾ 200-300 ᱵᱟᱝ? ᱮᱱᱠᱷᱟᱱ ᱧᱩᱛᱩᱢ ᱛᱟᱹᱵᱤᱱ ᱫᱚ ᱪᱮᱫ ᱦᱚᱸ? ᱤᱧᱟᱹᱜ ᱱᱩᱱᱩᱞᱟᱞ᱾ ᱦᱮᱸ? ᱱᱩᱱᱩᱞᱟᱞ᱾ ᱱᱩᱱᱩᱞᱟᱞ᱾ ᱪᱤᱱᱦᱟᱹᱣᱮᱫ ᱵᱤᱱ? ᱦᱮᱢᱵᱨᱚᱢ᱾ ᱦᱮᱢᱵᱨᱚᱢ᱾ ᱱᱩᱱᱩᱞᱟᱞ ᱦᱮᱢᱵᱨᱚᱢ ᱧᱩᱛᱩᱢ ᱛᱟᱭ ᱫᱚ᱾ ᱟᱪᱪᱷᱟ, ᱟᱪᱪᱷᱟ᱾ ᱟᱨ ᱡᱟᱭᱦᱳᱠ, ᱱᱚᱣᱟ ᱛᱮᱦᱮᱧ ᱵᱤᱱ ᱧᱩ ᱦᱚᱪᱚ ᱠᱮᱫ ᱞᱮᱭᱟ᱾ ᱧᱩ ᱦᱚᱪᱚ ᱠᱮᱫ ᱞᱮᱭᱟ, ᱚᱱᱟ ᱠᱷᱟᱹᱛᱤᱨ ᱟᱹᱰᱤ ᱟᱹᱰᱤ, ᱵᱟᱝ ᱧᱟᱢᱚᱜᱼᱟ ᱟᱞᱮ ᱥᱮᱫ ᱢᱟ᱾ ᱟᱹᱰᱤ ᱟᱹᱰᱤ ᱥᱟᱨᱦᱟᱣ ᱚᱱᱟᱜᱮ᱾ ᱴᱷᱤᱠ ᱜᱮᱭᱟ, ᱛᱚᱵᱮ ᱠᱷᱟᱱ᱾ ᱟᱫᱚ ᱧᱩ ᱦᱩᱭ ᱵᱟᱲᱟ ᱠᱟᱛᱮ ᱱᱟᱦᱟᱜ ᱞᱮ ᱩᱰᱩᱠᱚᱜ ᱞᱟᱹᱜᱤᱫ ᱱᱟ᱾ ᱟᱫᱚ ᱱᱚᱜᱼᱚ ᱱᱚᱝᱠᱟ ᱨᱟᱥᱟ ᱞᱮ ᱪᱟᱠᱷᱟ ᱠᱮᱫ ᱫᱚ, ᱚᱱᱟ ᱫᱚ ᱱᱚᱜᱼᱚ ᱱᱟ ᱫᱟᱨᱮ ᱨᱮᱱᱟᱜ ᱠᱟᱱᱟ ᱚᱱᱟ ᱫᱚ᱾ ᱚᱱᱟ ᱫᱟᱨᱮ ᱨᱮᱱᱟᱜ ᱠᱟᱱᱟ᱾ ᱱᱚᱰᱮ ᱠᱚ ᱟᱬᱜᱚᱭᱮᱫ ᱛᱟᱦᱮᱸᱫ, ᱟᱫᱚ ᱟᱞᱮ ᱞᱮ ᱛᱩᱯᱩᱱ ᱡᱚᱠᱷᱚᱱ ᱞᱮ ᱦᱮᱡ ᱧᱟᱢ ᱠᱮᱫᱮᱭᱟ, ᱟᱫᱚ ᱞᱮ ᱢᱮᱛᱟ ᱠᱚ ᱠᱟᱱᱟ, ᱛᱚᱵᱮ ᱟᱞᱮ ᱠᱟᱹᱴᱤᱡ ᱞᱮ ᱪᱟᱠᱷᱟ ᱧᱚᱜᱟ, ᱟᱞᱮ ᱥᱮᱫ ᱨᱮ ᱱᱚᱝᱠᱟᱱᱟᱜ ᱵᱟᱭ ᱧᱟᱢᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱥᱤᱥᱴᱮᱢ ᱱᱟᱦᱟᱜ ᱠᱚ ᱵᱮᱱᱟᱣ ᱠᱟᱜᱼᱟ, ᱚᱠᱟ ᱞᱮᱠᱟ ᱠᱚ ᱟᱠᱟ ᱟᱠᱟᱫᱼᱟ ᱱᱟᱦᱟᱜ, ᱵᱮᱠ ᱠᱮᱢᱮᱨᱟ ᱛᱮᱵᱚᱱ ᱧᱮᱞ ᱧᱚᱜᱟ ᱫᱮᱞᱟ ᱱᱟᱦᱟᱜ᱾ ᱱᱮᱛᱟᱨᱟᱱ ᱫᱟᱨᱮ ᱫᱚ ᱚᱱᱠᱟ ᱢᱮᱱᱟᱜ ᱛᱟᱠᱚᱣᱟ᱾ ᱯᱩᱨᱟᱹ ᱚᱸᱰᱮ ᱪᱮᱫ ᱞᱮᱠᱟᱛᱮ ᱱᱟᱦᱟᱜ ᱠᱚ ᱪᱤᱞᱤ ᱠᱚᱪᱚ ᱠᱚ ᱩᱰᱟᱹᱜ ᱠᱟᱱᱟ ᱵᱟᱥᱮ? ᱦᱮᱸ, ᱦᱮᱸ᱾ ᱧᱮᱞᱮ ᱠᱚ ᱦᱮᱡ ᱟᱠᱟᱱᱟ ᱚᱱᱟ ᱨᱟᱥᱟ ᱧᱩ ᱯᱟᱞᱮᱫ᱾ ᱟᱫᱚ ᱱᱚᱜᱼᱚ ᱱᱚᱝᱠᱟ ᱡᱚᱛᱚᱱᱟᱜ ᱵᱚᱥ ᱨᱮ ᱫᱮᱡ ᱦᱩᱭ ᱟᱠᱟᱱᱟ᱾ ᱟᱫᱚ ᱱᱤᱛᱚᱜ ᱫᱚᱞᱮ ᱩᱰᱩᱠ ᱩᱛᱟᱹᱨ ᱟᱠᱟᱱᱟ ᱱᱚᱰᱮ ᱠᱷᱚᱱᱟᱜ, ᱫᱚᱫᱚᱲᱤ ᱠᱷᱚᱱᱟᱜ ᱫᱚ ᱱᱟᱦᱟᱜ᱾ ᱟᱫᱚ ᱛᱮᱦᱮᱧ ᱫᱚ ᱱᱟᱦᱟᱜ ᱯᱨᱳᱜᱨᱟᱢ ᱫᱚ ᱵᱟᱹᱪᱩᱜᱼᱟ᱾ ᱟᱨ ᱛᱮᱦᱮᱧ ᱫᱚᱞᱮ ᱪᱟᱞᱟᱜᱼᱟ ᱨᱟᱭᱨᱚᱝᱯᱩᱨ ᱱᱟᱦᱟᱜ, ᱜᱟᱯᱟ ᱯᱨᱳᱜᱨᱟᱢ ᱢᱮᱱᱟᱜᱼᱟ ᱵᱟᱭᱫᱟᱯᱩᱥᱤ ᱨᱮ᱾